ᱟᱵᱚ ᱥᱟᱱᱛᱟᱲ ᱫᱚ ᱟᱹᱰᱤ ᱟᱭᱢᱟ ᱫᱷᱚᱨᱚᱢ ᱵᱚ ᱢᱟᱱᱟᱣᱮᱫᱼᱟ᱾ ᱥᱟᱹᱨᱤ ᱫᱷᱚᱨᱚᱢ, ᱥᱟᱨᱱᱟ ᱫᱷᱚᱨᱚᱢ, ᱵᱤᱫᱤᱱ ᱫᱷᱚᱨᱚᱢ, ᱥᱚᱱᱟᱛᱚᱱ ᱫᱷᱚᱨᱚᱢ᱾ ᱢᱮᱱᱠᱷᱟᱱ ᱵᱟᱵᱟ, ᱡᱚᱛᱚ ᱦᱚᱲᱟᱜ ᱜᱮᱛᱚ ᱡᱟᱦᱮᱨ ᱜᱟᱲ ᱢᱟ ᱢᱮᱱᱟᱜ ᱜᱮᱭᱟ᱾ ᱟᱨ ᱡᱚᱛᱚ ᱜᱮ ᱡᱟᱦᱮᱨ ᱟᱭᱳ ᱵᱟᱵᱟ ᱵᱚ ᱢᱟᱱᱟᱣᱮᱫ ᱠᱤᱱ ᱜᱮᱭᱟ᱾ ᱟᱨ ᱵᱟᱦᱟ, ᱥᱚᱦᱨᱟᱭ, ᱱᱚᱣᱟ ᱵᱚᱸᱜᱟ ᱵᱩᱨᱩ ᱦᱚᱸᱵᱚ ᱢᱟᱱᱟᱣᱮᱫᱼᱟ᱾ ᱢᱤᱫ ᱠᱟᱛᱷᱟ ᱛᱮ ᱢᱮᱱ ᱜᱟᱱᱚᱜᱼᱟ, ᱡᱚᱛᱚ ᱥᱟᱱᱛᱟᱲ ᱜᱮᱵᱚ ᱢᱤᱫ ᱜᱮᱭᱟ᱾ ᱢᱮᱱᱠᱷᱟᱱ ᱵᱟᱵᱟ, ᱛᱮᱦᱮᱧ ᱱᱚᱣᱟ ᱫᱷᱚᱨᱚᱢ ᱞᱟᱹᱜᱤᱫ ᱛᱮ ᱨᱟᱪᱟ ᱨᱟᱯᱟᱪᱟᱜ ᱫᱚ ᱪᱮᱫᱟᱜ? ᱨᱤᱢᱤᱞ! ᱮᱨᱮ, ᱱᱚᱣᱟ ᱫᱷᱚᱨᱚᱢ ᱠᱷᱟᱹᱛᱤᱨ ᱨᱟᱪᱟ ᱨᱟᱯᱟᱪᱟᱜ ᱪᱮᱫᱟᱜ ᱦᱩᱭᱩᱜ ᱠᱟᱱᱟ, ᱚᱱᱟ ᱫᱚ ᱟᱢ ᱫᱚ ᱵᱟᱢ ᱵᱩᱡᱷᱟᱹᱣᱟ᱾ ᱪᱮᱫᱟᱜ ᱵᱟᱹᱧ ᱵᱩᱡᱷᱟᱹᱣᱟ ᱵᱟ? ᱟᱢ ᱡᱩᱫᱤᱢ ᱵᱩᱡᱷᱟᱹᱣ ᱤᱧᱟ, ᱮᱱᱠᱷᱟᱱ ᱪᱮᱫ ᱞᱟᱹᱜᱤᱫ ᱵᱟᱹᱧ ᱵᱩᱡᱷᱟᱹᱣᱟ? ᱤᱧᱤᱧ ᱵᱟᱰᱟᱭᱟ, ᱟᱵᱚ ᱟᱹᱫᱤᱢ ᱫᱚ ᱯᱤᱞᱪᱩ ᱦᱟᱲᱟᱢ ᱯᱤᱞᱪᱩ ᱵᱩᱰᱷᱤ ᱨᱮᱱ ᱯᱚᱯᱚᱝᱲᱟ ᱠᱟᱱᱟ ᱵᱚ᱾ ᱟᱨ ᱩᱱᱠᱤᱱᱟᱜ ᱦᱚᱸᱛᱚ ᱢᱤᱫᱴᱟᱝ ᱜᱮ ᱫᱷᱚᱨᱚᱢ ᱛᱟᱦᱮᱸ ᱠᱟᱱᱟ᱾ ᱟᱨ ᱱᱤᱛᱚᱝ ᱩᱱᱟᱹᱜ ᱜᱟᱱ ᱫᱷᱚᱨᱚᱢ ᱚᱠᱟ ᱠᱷᱚᱱ ᱦᱮᱡ ᱮᱱᱟ? ᱢᱟᱥᱮ ᱵᱟᱵᱟ, ᱟᱢ ᱜᱮ ᱞᱟᱹᱭ ᱢᱮ, ᱡᱮ ᱯᱤᱞᱪᱩ ᱦᱟᱲᱟᱢ ᱯᱤᱞᱪᱩ ᱵᱩᱰᱷᱤ ᱫᱚ ᱚᱠᱟ ᱫᱷᱚᱨᱚᱢ ᱠᱤᱱ ᱢᱟᱱᱟᱣᱮᱫ ᱛᱟᱦᱮᱸᱫ? ᱥᱟᱹᱨᱤ ᱫᱷᱚᱨᱚᱢ᱾ ᱵᱟᱵᱟ, ᱱᱚᱣᱟ ᱢᱟ ᱟᱢ ᱜᱮᱢ ᱞᱟᱹᱭᱮᱜᱼᱟ᱾ ᱟᱨ ᱥᱟᱨᱱᱟ ᱫᱷᱚᱨᱚᱢ ᱢᱟᱱᱟᱣ ᱦᱚᱲ ᱦᱚᱸ ᱱᱚᱣᱟ ᱜᱮᱠᱚ ᱢᱮᱱᱮᱜᱼᱟ ᱡᱮ ᱯᱤᱞᱪᱩ ᱦᱟᱲᱟᱢ ᱯᱤᱞᱪᱩ ᱵᱩᱰᱷᱤ ᱫᱚ ᱥᱟᱨᱱᱟ ᱫᱷᱚᱨᱚᱢ ᱠᱤᱱ ᱛᱟᱦᱮᱸ ᱠᱟᱱᱟ᱾ ᱢᱮᱱᱠᱷᱟᱱ ᱟᱢ ᱜᱮ ᱵᱩᱡᱷᱟᱹᱣ ᱢᱮ ᱵᱟᱵᱟ, ᱡᱮ ᱚᱠᱟ ᱫᱷᱚᱨᱚᱢ ᱫᱚ ᱥᱟᱹᱨᱤᱭᱟ ᱠᱟᱱᱟ? ᱥᱟᱹᱨᱤ ᱪᱮ ᱥᱟᱨᱱᱟ, ᱵᱤᱫᱤᱱ ᱪᱮ ᱥᱚᱱᱟᱛᱚᱱ? ᱵᱮᱴᱟ, ᱤᱧ ᱫᱚ ᱟᱹᱭᱤᱱ ᱫᱚ ᱟᱞᱚᱢ ᱪᱷᱟᱲᱟᱣ ᱤᱧᱟ, ᱢᱮᱛᱟᱢ ᱠᱟᱹᱱᱟᱹᱧ᱾ ᱵᱟᱵᱟ, ᱤᱧ ᱫᱚ ᱟᱹᱭᱤᱱ ᱫᱚ ᱵᱟᱹᱧ ᱪᱷᱟᱲᱟᱣᱮᱜᱼᱟ᱾ ᱤᱧ ᱫᱚ ᱥᱟᱹᱨᱤ ᱠᱟᱛᱷᱟ ᱵᱟᱲᱟᱭ ᱥᱟᱱᱟᱧ ᱠᱟᱱᱟ᱾ ᱟᱵᱚᱣᱟᱜ ᱢᱟ ᱢᱤᱫᱴᱟᱝ ᱜᱮ ᱫᱷᱚᱨᱚᱢ ᱛᱟᱦᱮᱸ ᱠᱟᱱᱟ᱾ ᱪᱮᱠᱟ ᱵᱷᱮᱜᱟᱨ ᱮᱱᱟ? ᱪᱮᱠᱟ ᱵᱚ ᱢᱤᱫᱚᱜᱼᱟ? ᱱᱚᱣᱟ ᱫᱚ ᱯᱟᱞᱮᱱ ᱚᱠᱚᱭ ᱦᱚᱸ ᱵᱟᱠᱚ ᱩᱭᱦᱟᱹᱨᱮᱜᱼᱟ᱾ ᱟᱨ ᱩᱭᱦᱟᱹᱨ ᱦᱚᱸ ᱵᱟᱠᱚ ᱩᱭᱦᱟᱹᱨᱟ᱾ ᱚᱱᱟ ᱪᱤᱠᱟᱹᱧ ᱢᱮᱛᱟᱢ ᱠᱟᱱᱟ, ᱡᱟᱦᱟᱸ ᱞᱮᱠᱟ ᱪᱟᱞᱟᱜ ᱠᱟᱱᱟ ᱚᱱᱠᱟ ᱜᱮ ᱪᱟᱞᱟᱣ ᱦᱚᱪᱚ᱾ ᱟᱢ ᱫᱚ ᱚᱱᱟ ᱱᱤᱭᱮ ᱛᱤᱥ ᱨᱮᱦᱚᱸ ᱵᱚᱦᱚᱜ ᱫᱚ ᱟᱞᱚᱢ ᱞᱚᱞᱚᱭ ᱛᱟᱢᱟ᱾ ᱪᱮᱫᱟᱜ ᱵᱟᱹᱧ ᱞᱚᱞᱚᱭᱟ? ᱪᱮᱫᱟᱜ ᱵᱟᱹᱧ ᱵᱚᱦᱚᱜ ᱠᱷᱟᱨᱟᱯᱚᱜ ᱛᱤᱧᱟ? ᱟᱢᱟᱜ ᱡᱩᱫᱤ ᱵᱚᱦᱚᱜ ᱮᱢ ᱞᱚᱞᱚᱭᱟ, ᱛᱚᱵᱮ ᱤᱧᱟᱹᱜ ᱵᱚᱦᱚᱜ ᱦᱚᱸᱧ ᱞᱚᱞᱚᱭ ᱜᱮᱭᱟ᱾ ᱵᱟᱵᱟ, ᱟᱢ ᱡᱟᱦᱟᱸᱢ ᱩᱭᱦᱟᱹᱨᱮᱜᱼᱟ, ᱟᱢ ᱪᱮᱫ ᱪᱮᱠᱟ ᱥᱟᱱᱟ ᱠᱟᱱᱟ, ᱟᱢ ᱪᱤᱠᱟᱹᱭ ᱢᱮ᱾ ᱤᱧ ᱦᱚᱸ ᱡᱟᱦᱟᱸᱧ ᱩᱭᱦᱟᱹᱨ ᱟᱠᱟᱫ, ᱤᱧ ᱡᱟᱦᱟᱸ ᱪᱤᱠᱟ ᱥᱟᱱᱟᱧ ᱠᱟᱱᱟ, ᱤᱧ ᱪᱤᱠᱟᱹᱭ ᱜᱮᱭᱟ᱾ ᱨᱤᱢᱤᱞ, ᱟᱢ ᱪᱮᱫ ᱪᱤᱠᱟ ᱥᱟᱱᱟᱭᱮᱫ ᱢᱮᱭᱟ, ᱵᱟᱝ ᱪᱤᱠᱟ ᱥᱟᱱᱟᱭᱮᱫ ᱢᱮᱭᱟ, ᱟᱢ ᱪᱤᱠᱟᱹᱭ ᱢᱮ᱾ ᱛᱚᱵᱮ ᱟᱢ ᱩᱱᱤ ᱨᱟᱦᱟᱞᱟ ᱥᱟᱞᱟᱜ ᱵᱟᱢ ᱵᱟᱯᱞᱟᱜᱼᱟ᱾ ᱟᱨ ᱡᱩᱫᱤ ᱡᱟᱦᱟᱸ ᱛᱤᱥᱚᱜ ᱜᱮ ᱟᱢ ᱩᱱᱤ ᱨᱟᱦᱟᱞᱟ ᱢᱚᱞᱚᱝ ᱦᱚᱨᱚᱥᱤ ᱨᱮ ᱟᱢ ᱥᱤᱸᱫᱩᱨᱮᱢ ᱞᱟᱜᱟᱣᱟ, ᱛᱚᱵᱮ ᱤᱱᱟᱹ ᱦᱤᱞᱳᱜ ᱜᱮ ᱩᱱᱤ ᱨᱟᱦᱟᱞᱟ ᱡᱤᱣᱤᱧ ᱦᱟᱛᱟᱣ ᱛᱟᱭᱟ᱾ ᱟᱨ ᱚᱱᱟ ᱞᱟᱹᱜᱤᱫ ᱛᱮ ᱤᱧᱟᱹᱜ ᱡᱩᱫᱤ ᱯᱷᱟᱸᱥᱤ ᱜᱮ ᱦᱩᱭᱩᱜᱼᱟ, ᱮᱱᱠᱷᱟᱱ ᱞᱟᱸᱫᱟ ᱞᱟᱸᱫᱟ ᱛᱮ ᱱᱚᱣᱟ ᱤᱧᱟᱹᱜ ᱦᱚᱴᱚᱜ ᱚᱱᱟ ᱯᱷᱟᱸᱥᱤ ᱵᱟᱵᱮᱨ ᱨᱤᱧ ᱟᱲᱟᱣᱟ᱾ ᱮᱱᱛᱮ ᱨᱮᱦᱚᱸ ᱮᱴᱟᱜ ᱫᱷᱚᱨᱚᱢ ᱨᱤᱱᱤᱡ ᱠᱩᱲᱤ ᱦᱚᱯᱚᱱ ᱤᱧᱟᱹᱜ ᱫᱷᱚᱨᱚᱢ ᱨᱮᱭᱟᱜ ᱵᱷᱤᱛ ᱨᱮ ᱵᱚᱞᱚ ᱨᱮᱦᱚᱸ ᱫᱚ ᱛᱤᱥ ᱨᱮᱦᱚᱸ ᱜᱮ ᱵᱟᱭ ᱧᱟᱢᱟ᱾ ᱱᱚᱣᱟ ᱫᱚ ᱤᱧᱟᱹᱜ ᱢᱩᱪᱟᱹᱫ ᱯᱷᱟᱭᱥᱟᱞᱟ᱾ ᱵᱮᱴᱟ, ᱟᱢ ᱵᱟᱵᱟ ᱠᱟᱛᱷᱟ ᱫᱚ ᱟᱞᱚᱢ ᱢᱮᱛᱟᱜᱼᱟ ᱵᱟ᱾ ᱟᱢ ᱡᱩᱫᱤ ᱨᱟᱦᱞᱟᱢ ᱠᱩᱥᱤᱭᱟᱠᱟᱫᱮᱭᱟ, ᱮᱱᱠᱷᱟᱱ ᱫᱚ ᱵᱟᱯᱞᱟ ᱢᱮ᱾ ᱟᱢ ᱥᱟᱶᱛᱮ ᱤᱧ ᱢᱤᱱᱟᱹᱧᱟ ᱵᱮᱴᱟ᱾ ᱵᱟᱯᱞᱟᱜ ᱟᱹᱧ ᱭᱳ, ᱱᱤᱦᱟᱹᱛᱤᱧ ᱵᱟᱯᱞᱟᱜ ᱜᱮᱭᱟ᱾ ᱵᱟᱵᱟ ᱛᱤᱠᱤᱱ ᱢᱤᱫ ᱠᱤᱱ ᱞᱟᱹᱜᱤᱫ ᱤᱧ ᱫᱚ ᱨᱟᱦᱞᱟ ᱥᱟᱶ ᱱᱤᱦᱟᱹᱛᱤᱧ ᱵᱟᱯᱞᱟᱜ ᱜᱮᱭᱟ᱾ ᱵᱟᱵᱟ ᱡᱩᱫᱤ ᱨᱟᱦᱞᱟᱭ ᱜᱚᱡᱮᱭᱟ, ᱮᱱᱠᱷᱟᱱ ᱨᱟᱦᱞᱟ ᱥᱟᱶ ᱱᱩᱭ ᱨᱤᱢᱤᱞ ᱦᱚᱸ ᱟᱡᱟᱜ ᱡᱤᱣᱤᱭ ᱟᱞᱟᱭᱟ᱾ ᱨᱟᱦᱞᱟ ᱨᱤᱢᱤᱞ ᱡᱩᱫᱤ ᱟᱹᱠᱤᱱᱟᱜ ᱠᱟᱹᱢᱤ ᱵᱟᱝᱠᱤᱱ ᱥᱟᱨ ᱥᱟᱹᱜᱩᱱ ᱫᱟᱲᱮᱭᱟᱫᱟ, ᱮᱱᱠᱷᱟᱱ ᱡᱤᱣᱤ ᱛᱟᱦᱮᱱ ᱵᱚᱫᱚᱞ ᱫᱚ ᱜᱩᱡᱩᱜ ᱜᱮ ᱵᱷᱟᱹᱜᱤᱭᱟ᱾